Morning, morning, very good morning. Yes, now take your seat, everybody. Thank you, sir. Student, today we will study ᱥᱟᱹᱜᱟᱹᱭ class. What is ᱥᱟᱹᱜᱟᱹᱭ? ᱥᱟᱹᱜᱟᱹᱭ ᱫᱚ ᱪᱮᱫ ᱠᱟᱱᱟ? ᱚᱱᱟ ᱤᱫᱤ ᱠᱟᱛᱮ ᱛᱮᱦᱮᱧ ᱵᱚᱱ ᱯᱟᱲᱦᱟᱜᱼᱟ᱾ ᱪᱮᱫ ᱵᱤᱱ ᱞᱟᱹᱭ ᱠᱮᱫᱟ ᱥᱟᱨ? ᱥᱚᱜᱚᱭ? ᱦᱳᱭ ᱥᱟᱨ, ᱦᱚᱞᱟ ᱜᱮ ᱥᱟᱨᱜᱟ ᱥᱚᱜᱚᱭ ᱞᱮ ᱪᱟᱞᱟᱣ ᱞᱮᱱ ᱛᱟᱦᱮᱸᱫ᱾ ᱵᱟᱨᱭᱟ ᱞᱮ ᱜᱚᱡ ᱞᱮᱫ ᱠᱤᱱ ᱛᱟᱦᱮᱸᱫ ᱥᱟᱨ᱾ ᱟᱹᱰᱤ ᱡᱳᱨ ᱠᱤᱱ ᱥᱤᱵᱤᱞ ᱠᱟᱱᱟ ᱥᱟᱨ᱾ ᱤᱧ ᱢᱟ ᱩᱱᱠᱤᱱᱟᱜ ᱞᱟᱡ ᱛᱮᱫ ᱞᱟᱡ ᱛᱮᱫ ᱵᱟᱹᱧ ᱵᱟᱹᱜᱤᱭᱟᱜ ᱫᱚ, ᱡᱷᱚᱛᱚᱧ ᱞᱟᱥᱚᱜ ᱯᱷᱟᱨᱪᱟ ᱠᱟᱱᱟ᱾ ᱵᱟᱲᱟᱭ ᱜᱤᱭᱟᱹᱧ ᱟᱢᱟᱜ ᱠᱟᱛᱷᱟ ᱫᱚ᱾ ᱞᱟᱡ ᱛᱮᱫ ᱫᱚ ᱪᱮᱫ, ᱟᱢ ᱢᱟ ᱤᱡ ᱛᱮᱫ ᱦᱚᱸ ᱤᱡ ᱛᱮᱫ ᱵᱟᱢ ᱵᱟᱹᱜᱤᱭᱟᱜ ᱛᱟᱠᱚᱣᱟ᱾ ᱥᱴᱚᱯ! ᱛᱷᱤᱨᱚᱜ ᱵᱤᱱ ᱞᱮᱯᱲᱟ᱾ ᱠᱞᱟᱥ ᱠᱚᱢᱟ ᱫᱤᱱ ᱵᱟᱹᱠᱤᱱ ᱦᱤᱡᱩᱜᱼᱟ, ᱱᱚᱰᱮ ᱠᱤᱱ ᱵᱚᱠᱟᱜ ᱟᱹᱠᱤᱱ᱾ ᱱᱮᱛᱟᱨ ᱜᱤᱫᱽᱨᱟᱹ ᱠᱚᱢᱟ ᱡᱟᱦᱟᱱᱟᱜ ᱮᱢ ᱢᱮᱛᱟ ᱠᱚᱣᱟ, ᱠᱷᱟᱹᱞᱤ ᱱᱮᱜᱮᱴᱤᱵᱷ ᱜᱮᱠᱚ ᱵᱷᱟᱹᱵᱤᱭᱟ᱾ ᱦᱳ ᱪᱷᱟᱰᱚ, ᱚᱱᱟ ᱠᱚᱫᱚ ᱵᱟᱹᱜᱤ ᱠᱟᱜ ᱛᱟᱵᱚᱱ ᱯᱮ᱾ ᱢᱟᱥᱮ ᱱᱤᱛᱚᱜ ᱞᱟᱹᱭ ᱯᱮ, ᱟᱵᱚ ᱥᱟᱶᱛᱟ ᱛᱟᱞᱟᱨᱮ ᱛᱤᱱᱟᱹᱜ ᱥᱟᱹᱜᱟᱹᱭ ᱢᱮᱱᱟᱜᱼᱟ ᱟᱨ ᱪᱮᱫ ᱪᱮᱫ ᱢᱮᱱᱟᱜᱼᱟ? ᱥᱟᱨ, ᱤᱧᱤᱧ ᱞᱟᱹᱭᱮᱜᱼᱟ᱾ ᱦᱳ, ᱟᱹᱰᱤ ᱱᱟᱯᱟᱭ ᱠᱟᱛᱷᱟ᱾ ᱟᱢ ᱞᱮᱠᱟᱱ ᱯᱟᱹᱴᱷᱩᱣᱟᱹ ᱜᱤᱫᱽᱨᱟᱹ ᱠᱚᱦᱚᱸ ᱢᱤᱫ ᱫᱤᱱ APJ Abdul Kalam ᱦᱚᱸᱠᱚ ᱵᱮᱱᱟᱣ ᱫᱟᱲᱮᱭᱟᱜᱼᱟ᱾ ᱥᱟᱨ, ᱤᱧ ᱱᱚᱣᱟ ᱞᱟᱹᱭ ᱥᱟᱱᱟᱧ ᱠᱟᱱᱟ ᱡᱮ ᱱᱩᱜᱼᱩ ᱱᱩᱭ ᱜᱮ ᱥᱟᱹᱜᱟᱹᱭ ᱤᱫᱤ ᱠᱟᱛᱮ ᱫᱚ ᱡᱟᱹᱥᱛᱤ ᱠᱟᱛᱷᱟᱭ ᱵᱟᱲᱟᱭᱟ᱾ ᱟᱨᱮ, ᱟᱢ ᱫᱚ ᱵᱟᱢ ᱵᱟᱲᱟᱭᱟ? ᱦᱳ, ᱢᱟ ᱛᱚᱵᱮ ᱟᱢ ᱫᱚ ᱫᱩᱲᱩᱵ ᱢᱮ᱾ ᱦᱳ, ᱢᱟᱥᱮ ᱛᱟᱵᱚ ᱛᱚᱵᱮ ᱟᱢ ᱛᱤᱸᱜᱩ ᱠᱟᱛᱮ ᱡᱚᱛᱚ ᱦᱚᱲ ᱥᱟᱢᱱᱟ ᱨᱮ ᱥᱟᱹᱜᱟᱹᱭ ᱤᱫᱤ ᱠᱟᱛᱮ ᱵᱮᱥ ᱴᱷᱤᱠ ᱛᱟᱨᱟ ᱫᱚᱵᱚ ᱞᱟᱹᱭ ᱥᱟᱰᱮ ᱟᱸᱡᱚᱢ ᱟᱵᱚᱱ ᱢᱮ᱾ ᱥᱟᱨ, ᱥᱟᱹᱜᱟᱹᱭ ᱫᱚ ᱞᱟᱹᱭᱛᱮ ᱜᱟᱱᱚᱜᱼᱟ, ᱫᱩᱞᱟᱹᱲ ᱥᱟᱹᱜᱟᱹᱭ, ᱟᱭᱳ ᱵᱟᱵᱟ ᱥᱟᱹᱜᱟᱹᱭ, ᱵᱚᱭᱦᱟ ᱥᱟᱹᱜᱟᱹᱭ, ᱜᱟᱛᱮ ᱥᱟᱹᱜᱟᱹᱭ᱾ ᱥᱟᱨ, ᱟᱹᱞᱤᱧ ᱫᱚ ᱱᱤᱱᱟᱹᱝ ᱥᱟᱹᱜᱟᱹᱭ ᱜᱮᱞᱤᱧ ᱵᱟᱲᱟᱭᱟ᱾ ᱦᱚᱸ, ᱟᱹᱰᱤ ᱱᱟᱯᱟᱭ᱾ ᱦᱳ, ᱢᱟ ᱫᱩᱲᱩᱵ ᱵᱤᱱ ᱛᱚᱵᱮ᱾ ᱚᱱᱟ ᱥᱟᱹᱜᱟᱹᱭ ᱠᱚ ᱢᱩᱫᱽᱨᱮ ᱛᱮᱦᱮᱧ ᱫᱚ ᱟᱭᱳ ᱵᱟᱵᱟᱣᱟᱜ ᱥᱟᱹᱜᱟᱹᱭ ᱛᱮᱵᱚᱱ ᱵᱟᱲᱟᱭ ᱞᱮᱜᱮ᱾ ᱤᱝᱞᱤᱥ ᱟᱲᱟᱝ ᱛᱮ ᱡᱚᱠᱷᱚᱱ ᱵᱟᱵᱟ ᱫᱚ ᱰᱮᱰ, ᱟᱭᱳ ᱫᱚ ᱢᱚᱢ ᱦᱚᱦᱚ ᱟᱹᱠᱤᱱ ᱠᱟᱱᱟ, ᱛᱚᱵᱮ ᱢᱟᱥᱮ ᱞᱟᱹᱭ ᱵᱤᱱ, ᱦᱚᱯᱚᱱ ᱟᱭᱳ ᱟᱨ ᱢᱟᱨᱟᱝ ᱟᱭᱳ ᱫᱚ ᱪᱮᱫ ᱞᱮᱠᱟ ᱵᱚᱱ ᱦᱚᱦᱚ ᱟᱹᱠᱤᱱᱟ? ᱥᱟᱨ, ᱥᱟᱨ, ᱱᱚᱣᱟ ᱠᱟᱛᱷᱟ ᱫᱚ ᱥᱟᱨ ᱯᱩᱨᱟᱹ ᱯᱩᱨᱤᱧ ᱵᱟᱲᱟᱭᱟ᱾ ᱢᱟᱥᱮ ᱢᱟᱥᱮ ᱞᱟᱹᱭ ᱜᱚᱫ ᱢᱮ ᱛᱚᱵᱮ᱾ ᱥᱟᱨ, ᱦᱚᱯᱚᱱ ᱟᱭᱳ ᱫᱚ ᱢᱤᱱᱤᱢᱚᱢ ᱟᱨ ᱢᱟᱨᱟᱝ ᱟᱭᱳ ᱫᱚ ᱢᱮᱠᱥᱤᱢᱟᱢ᱾ ᱛᱷᱤᱨᱚᱜ ᱢᱮᱭᱟ ᱯᱟᱹᱴᱷᱩᱣᱟᱹ ᱜᱤᱫᱽᱨᱟᱹ᱾ ᱪᱮᱫ ᱮᱢ ᱞᱟᱹᱭ ᱠᱮᱜᱼᱟ? ᱦᱚᱯᱚᱱ ᱟᱭᱳ ᱫᱚ ᱢᱤᱱᱤᱢᱚᱢ ᱟᱨ ᱢᱟᱨᱟᱝ ᱟᱭᱳ ᱫᱚ ᱢᱮᱠᱥᱤᱢᱟᱢ᱾ ᱪᱮᱫ ᱞᱮᱠᱟ ᱨᱮ ᱦᱩᱭᱱᱟ ᱢᱟᱥᱮ ᱵᱩᱡᱷᱟᱹᱣ ᱟᱞᱮ ᱢᱮ᱾ ᱥᱟᱨ, ᱦᱚᱯᱚᱱ ᱠᱚᱢᱟ ᱢᱤᱱᱤ ᱟᱨ ᱢᱟᱨᱟᱝ ᱠᱚᱢᱟ ᱢᱮᱠᱥᱤ ᱵᱚᱱ ᱢᱮᱛᱟ ᱠᱚ ᱠᱟᱱᱟ, ᱟᱨ ᱟᱭᱳ ᱢᱟ ᱢᱚᱢ᱾ ᱚᱱᱟ ᱞᱮᱠᱟᱛᱮ ᱦᱚᱯᱚᱱ ᱟᱭᱳ ᱫᱚ ᱢᱤᱱᱤᱢᱟᱢ ᱟᱨ ᱢᱟᱨᱟᱝ ᱟᱭᱳ ᱫᱚ ᱢᱮᱠᱥᱤᱢᱟᱢ᱾ ᱟᱹᱰᱤ ᱠᱚᱲᱟ ᱠᱟᱛᱷᱟᱢ ᱞᱟᱹᱭ ᱠᱮᱫ ᱛᱟᱞᱟᱝᱟ᱾ ᱚᱠᱟᱨᱮᱢ ᱢᱮᱱ ᱪᱮᱫ ᱞᱮᱜᱼᱟ ᱱᱩᱱᱟᱹᱝ ᱠᱟᱛᱷᱟ ᱠᱚᱫᱚ? ᱜᱚᱢᱠᱮ, ᱟᱢ ᱵᱟᱢ ᱵᱟᱲᱟᱭᱟ ᱤᱧᱟᱹᱜ ᱢᱚᱞᱚᱝ ᱨᱮᱭᱟᱜ ᱫᱟᱲᱮ? ᱥᱟᱹᱜᱟᱹᱭ, ᱧᱟᱢᱟ ᱤᱧᱟᱹᱜ ᱥᱟᱹᱜᱟᱹᱭ, ᱡᱚᱴᱟᱣ ᱱᱚᱣᱟ ᱥᱟᱹᱜᱟᱹᱭ᱾ ᱵᱟᱨᱟᱝ ᱛᱚᱯᱟ᱾ ᱵᱟᱨᱟᱝ ᱛᱚᱯᱟ᱾ ᱛᱷᱤᱨᱩ ᱵᱤᱱ ᱭᱟ᱾ ᱱᱚᱰᱮ ᱦᱮᱡ ᱫᱚ ᱵᱚᱫᱢᱟᱥ ᱜᱤᱫᱽᱨᱟᱹ᱾ ᱦᱟᱪᱠᱟ᱾